ᱱᱚᱜᱼᱚᱭ ᱛᱟᱵᱚᱱ ᱱᱤᱛᱚᱜ ᱱᱟᱦᱟᱜ ᱱᱚᱰᱮ ᱟᱛᱨᱟ ᱦᱚᱨ ᱨᱮ ᱦᱮᱡ ᱠᱟᱛᱮ ᱚᱲᱟᱜ ᱠᱷᱚᱱᱟᱜ ᱫᱚ ᱩᱰᱩᱠ ᱦᱮᱡ ᱩᱛᱟᱹᱨ ᱟᱠᱟᱱᱟ᱾ ᱟᱨ ᱱᱤᱛᱚᱜ ᱱᱟᱦᱟᱜ ᱪᱟᱞᱟᱣ ᱦᱩᱭᱩᱜ ᱠᱟᱱᱟ ᱰᱟᱠᱛᱚᱨ ᱚᱲᱟᱜ᱾ ᱛᱚ ᱵᱤᱴᱤ ᱜᱮ ᱱᱟᱦᱟᱜ ᱨᱩᱣᱟᱹ ᱨᱩᱣᱟᱹᱭ ᱵᱩᱡᱷᱟᱹᱣᱮᱫᱼᱟ, ᱚᱱᱟ ᱛᱮᱜᱮ ᱱᱟᱦᱟᱜ ᱰᱟᱠᱛᱚᱨ ᱚᱲᱟᱜ ᱪᱟᱞᱟᱣ ᱦᱩᱭᱩᱜ ᱠᱟᱱᱟ᱾ ᱛᱚ ᱪᱮᱫ ᱞᱮᱠᱟ ᱨᱩᱣᱟᱹᱭ ᱵᱩᱡᱷᱟᱹᱣᱮᱫᱼᱟ, ᱚᱱᱟ ᱠᱚᱜᱮ ᱫᱮᱞᱟ ᱵᱤᱴᱤ ᱠᱟᱹᱴᱤᱡ ᱵᱚᱱ ᱠᱩᱞᱤ ᱧᱚᱜᱮᱭᱟ, ᱤᱱᱟᱹ ᱯᱚᱨᱮ ᱥᱮᱴᱮᱨᱚᱜ ᱟᱵᱚᱱ ᱰᱟᱠᱛᱚᱨ ᱚᱲᱟᱜ᱾ ᱥᱟᱱᱟᱢᱟ, ᱢᱟᱥᱮ ᱞᱟᱹᱭ ᱢᱮ, ᱪᱮᱫ ᱞᱮᱠᱟᱢ ᱵᱩᱡᱷᱟᱹᱣᱮᱫᱼᱟ ᱜᱚ? ᱚᱸᱰᱮ ᱦᱟᱹᱥᱩᱭᱮᱫ ᱢᱮᱭᱟ? ᱚ, ᱟᱨ ᱚᱠᱟ ᱠᱚᱨᱮ ᱦᱟᱹᱥᱩᱭᱮᱫ ᱢᱮᱭᱟ? ᱟᱫᱚ ᱚᱠᱟ ᱨᱮᱦᱚᱸ᱾ ᱟᱫᱚ ᱚᱠᱟ ᱨᱮᱦᱚᱸ ᱵᱟᱝ? ᱱᱚᱸᱰᱮ ᱜᱮ? ᱟᱪᱪᱷᱟ, ᱰᱟᱠᱛᱚᱨ ᱚᱲᱟᱜ ᱨᱮ ᱥᱮᱱ ᱠᱟᱛᱮ ᱚᱱᱠᱟ ᱜᱮ ᱦᱟᱸᱜ ᱞᱟᱹᱭ ᱛᱟᱞᱟᱝ ᱢᱮ, ᱦᱳᱭ? ᱤᱱᱟᱹᱠᱷᱟᱱ ᱵᱮᱥ ᱨᱟᱱ ᱮᱢᱚᱜᱼᱟᱭ, ᱦᱮᱸ? ᱴᱷᱤᱠ ᱜᱮᱭᱟ, ᱱᱚᱜᱼᱚᱭ ᱛᱟᱯᱮ ᱧᱮᱞ ᱠᱮᱜᱼᱟ ᱯᱮ, ᱵᱤᱴᱤ ᱞᱟᱹᱭ ᱠᱮᱜᱼᱟᱭ ᱪᱮᱫ ᱞᱮᱠᱟᱭ ᱵᱩᱡᱷᱟᱹᱣᱮᱫᱼᱟ᱾ ᱛᱚ ᱱᱤᱛᱚᱜ ᱫᱚᱵᱚᱱ ᱪᱟᱞᱟᱣ ᱩᱛᱟᱹᱨᱚᱜᱼᱟ ᱮᱠᱫᱚᱢ ᱰᱟᱠᱛᱚᱨ ᱚᱲᱟᱜ᱾ ᱰᱟᱠᱛᱚᱨ ᱚᱲᱟᱜ ᱥᱮᱴᱮᱨ ᱠᱟᱛᱮᱫ ᱚᱸᱰᱮ ᱱᱚᱝᱠᱟ ᱱᱟᱦᱟᱜ ᱵᱤᱴᱤᱭᱟᱜ ᱵᱚᱱ ᱞᱟᱹᱭ ᱦᱚᱪᱚᱭᱮᱭᱟ ᱟᱨ ᱟᱵᱚ ᱦᱚᱸᱵᱚᱱ ᱞᱟᱹᱭᱟ, ᱞᱟᱹᱭ ᱠᱟᱛᱮᱫ ᱚᱱᱟ ᱨᱟᱱᱮ ᱮᱢᱚᱜᱼᱟᱭ᱾ ᱛᱚ ᱤᱱᱟᱹ ᱠᱷᱟᱱ ᱜᱮ ᱱᱟᱯᱟᱭᱚᱜᱼᱟᱭ᱾ ᱛᱚ ᱫᱮᱞᱟ ᱵᱚᱱ ᱰᱟᱠᱛᱚᱨ ᱚᱲᱟᱜ ᱵᱚᱱ ᱥᱮᱴᱮᱨ ᱞᱮᱱ ᱜᱮ᱾ ᱟᱨ ᱱᱤᱛᱚᱜ ᱫᱚ ᱱᱚᱜᱼᱚᱭ ᱥᱟᱭᱠᱮᱞ ᱛᱮ ᱱᱟᱦᱟᱜ ᱪᱟᱞᱟᱣ ᱦᱩᱭᱩᱜ ᱠᱟᱱᱟ ᱛᱟᱵᱚ, ᱥᱟᱭᱠᱮᱞ ᱛᱮᱜᱮ ᱪᱟᱞᱟᱣ ᱦᱩᱭᱩᱜ ᱠᱟᱱᱟ᱾ ᱟᱨ ᱦᱚᱞᱟ ᱜᱮ ᱱᱟᱦᱟᱜ ᱠᱟᱹᱢᱤ ᱠᱷᱚᱱᱟᱜ ᱤᱧ ᱦᱮᱡ ᱟᱠᱟᱱᱟ, ᱦᱚᱞᱟ ᱟᱹᱭᱩᱵ ᱤᱧ ᱦᱮᱡ ᱟᱠᱟᱱᱟ᱾ ᱟᱨ ᱟᱹᱭᱩᱵ ᱦᱮᱡ ᱠᱟᱛᱮ ᱜᱮ ᱛᱮᱦᱮᱧ ᱥᱮᱛᱟᱜ ᱱᱟᱦᱟᱜ ᱤᱧ ᱫᱟᱹᱛᱟᱹᱱᱤ ᱦᱩᱛᱩᱢ ᱵᱟᱲᱟ ᱠᱟᱛᱮ ᱱᱟᱦᱟᱜ, ᱟᱫᱚ ᱤᱱᱟᱹ ᱯᱚᱨᱮ ᱵᱤᱴᱤᱧ ᱧᱮᱞᱮ ᱠᱟᱱᱟ, ᱜᱤᱛᱤᱡ ᱟᱠᱟᱱᱟᱭ᱾ ᱠᱩᱞᱤ ᱠᱮᱫᱮᱭᱟᱹᱧ, ᱟᱫᱚ ᱞᱟᱹᱭᱮᱫᱼᱟᱭ, "ᱨᱩᱣᱟᱹ ᱨᱩᱣᱟᱹᱧ ᱵᱩᱡᱷᱟᱹᱣᱮᱫᱼᱟ᱾" ᱟᱫᱚ ᱪᱚᱞ, ᱪᱚᱞᱚ ᱛᱟᱦᱚᱞᱮ, ᱨᱩᱣᱟᱹ ᱵᱩᱡᱷᱟᱹᱜ ᱠᱷᱟᱱᱮᱢ, ᱨᱩᱣᱟᱹ ᱮᱛᱚᱦᱚᱵ ᱨᱩᱣᱟᱹ ᱨᱮᱜᱮ ᱥᱮ ᱥᱴᱟᱨᱴᱤᱝ ᱨᱮᱜᱮ ᱡᱩᱫᱤ ᱱᱟᱦᱟᱜ ᱪᱟᱞᱟᱣ ᱦᱩᱭᱩᱜᱼᱟ ᱰᱟᱠᱛᱚᱨ ᱚᱲᱟᱜ, ᱮᱱᱠᱷᱟᱱ ᱫᱚ ᱯᱟᱞᱮ ᱱᱟᱯᱟᱭᱚᱜ ᱜᱮᱭᱟ᱾ ᱟᱫᱚ ᱚᱱᱟᱜᱮ ᱩᱭᱦᱟᱹᱨ ᱦᱩᱭ ᱠᱟᱱ ᱛᱟᱦᱮᱸᱫ, ᱰᱟᱠᱛᱚᱨ ᱚᱲᱟᱜ ᱦᱚᱸ ᱪᱟᱞᱟᱣ ᱦᱩᱭᱩᱜ ᱠᱟᱱᱟ᱾ ᱛᱚ ᱫᱮᱞᱟ ᱵᱚᱱ ᱰᱟᱠᱛᱚᱨ ᱚᱲᱟᱜ ᱵᱚᱱ ᱥᱮᱴᱮᱨ ᱞᱮᱱ ᱜᱮ ᱦᱟᱸᱜ, ᱪᱮᱫ ᱞᱮᱠᱟ ᱚᱸᱰᱮ ᱦᱟᱸᱜ᱾ ᱱᱚᱜᱼᱚᱭ ᱛᱟᱵᱚᱱ ᱱᱤᱛᱚᱜ ᱱᱟᱦᱟᱜ ᱱᱚᱝᱠᱟᱛᱮ ᱥᱚᱲᱚᱠ ᱥᱚᱲᱚᱠ ᱛᱮ ᱪᱟᱞᱟᱜ ᱦᱩᱭᱩᱜ ᱠᱟᱱᱟ᱾ ᱛᱚ ᱢᱤᱫᱴᱟᱝ ᱞᱳᱠᱟᱞ ᱰᱟᱠᱛᱚᱨ ᱡᱟᱦᱟᱸᱭ ᱛᱟᱦᱮᱸ ᱠᱟᱱᱟᱭ ᱟᱞᱮ ᱥᱩᱨ ᱨᱮᱜᱮ, ᱟᱫᱚ ᱩᱱᱤᱴᱟᱜ ᱫᱚ ᱦᱟᱸᱜ ᱫᱚᱠᱟᱱᱮ ᱵᱚᱱᱫᱚ ᱟᱠᱟᱫ ᱛᱟᱭᱟ, ᱚᱱᱟ ᱪᱮᱢᱵᱟᱨ ᱛᱟᱭ ᱵᱚᱱᱫᱚ ᱟᱠᱟᱫ ᱟᱭ᱾ ᱟᱫᱚ ᱤᱱᱟᱹ ᱯᱚᱨᱮ ᱚᱸᱰᱮ ᱞᱤᱧ ᱯᱟᱨᱚᱢ ᱠᱮᱫ ᱛᱮ ᱟᱫᱚ ᱱᱟᱦᱟᱜ ᱞᱤᱧ ᱪᱟᱞᱟᱜ ᱠᱟᱱᱟ ᱟᱨᱚ ᱢᱟᱲᱟᱝ ᱥᱮᱫ ᱨᱮ, ᱡᱟᱦᱟᱸ ᱨᱮ ᱰᱟᱠᱛᱟᱨ ᱦᱮᱱᱟᱭᱟ ᱱᱟᱦᱟᱜ, ᱚᱸᱰᱮ ᱱᱟᱦᱟᱜ ᱞᱤᱧ ᱪᱟᱞᱟᱜ ᱠᱟᱱᱟ᱾ ᱛᱚ ᱛᱤᱱᱟᱹᱜ ᱥᱤᱛᱩᱝ ᱵᱩᱡᱷᱟᱹᱜ ᱠᱟᱱᱟ, ᱫᱚᱢᱮ ᱥᱤᱛᱩᱝ ᱵᱩᱡᱷᱟᱹᱜ ᱠᱟᱱᱟ, ᱵᱩᱡᱷᱟᱹᱣ ᱢᱮ᱾ ᱟᱫᱚ ᱛᱤᱱᱟᱹᱜ ᱪᱮᱫ ᱞᱮᱠᱟ ᱥᱟᱦᱟᱣ ᱫᱟᱲᱮᱭᱟᱜ ᱠᱟᱱᱟ ᱥᱮ ᱵᱟᱝᱟ ᱦᱟᱸᱜ᱾ ᱟᱫᱚ ᱱᱚᱛᱮ ᱨᱮᱦᱚᱸ ᱟᱹᱰᱤ ᱱᱟᱦᱟᱜ ᱤᱭᱟᱹ ᱵᱩᱡᱷᱟᱹᱜ ᱠᱟᱱᱟ, ᱥᱤᱛᱩᱝ ᱜᱮ ᱯᱟᱲᱟᱜ ᱠᱟᱱᱟ᱾ ᱟᱨ ᱛᱮᱦᱮᱧ ᱫᱚ ᱛᱟᱵᱚ এর বয়স কত হবে? বয়স হয়ে গেছে 7-8 হয়েছে। কোন ক্লাসে পড়ে? 2 ক্লাস। 2-এ। ও, আচ্ছা। হ্যাঁ। ᱱᱚᱜᱼᱚᱭ ᱛᱟᱵᱚᱱ ᱱᱚᱰᱮ ᱦᱟᱸᱜ ᱵᱤᱴᱤ ᱫᱩᱲᱩᱵ ᱟᱠᱟᱱᱟᱭ ᱱᱚᱜᱼᱚᱭ, ᱟᱨ ᱴᱨᱤᱴᱢᱮᱱᱴ ᱦᱟᱸᱜ ᱪᱟᱞᱟᱜ ᱠᱟᱱᱟ᱾ ᱱᱤᱛ ᱜᱮ ᱱᱟᱦᱟᱜ ᱚᱱᱟ ᱛᱷᱟᱨᱢᱳᱢᱤᱴᱟᱨ ᱠᱚ ᱞᱟᱜᱟᱣ ᱟᱫᱮᱭᱟ, ᱤᱱᱟᱹ ᱯᱚᱨᱮ ᱚᱱᱟ ᱞᱩᱛᱩᱨ ᱨᱮ ᱞᱟᱜᱟᱣ ᱡᱟᱦᱟᱱᱟᱜ ᱱᱚᱰᱮ ᱠᱚ ᱛᱩᱱᱩᱢ ᱠᱚᱣᱟ ᱠᱚ ᱠᱚᱲᱟᱢ ᱠᱚᱨᱮ, ᱚᱱᱟ ᱠᱚ ᱱᱟᱦᱟᱜ ᱛᱩᱱᱩᱢ ᱠᱮᱫᱮᱭᱟᱭ᱾ ᱤᱱᱟᱹ ᱯᱚᱨᱮ ᱦᱟᱸᱜ ᱱᱤᱛᱚᱜ ᱨᱟᱱ ᱟᱹᱜᱩᱭ ᱪᱟᱞᱟᱣ ᱠᱟᱱᱟ ᱦᱟᱸᱜ, ᱨᱟᱱ ᱟᱹᱜᱩᱭᱟᱭ, ᱨᱟᱱ ᱟᱹᱜᱩᱭ ᱛᱮ ᱤᱱᱟᱹ ᱯᱚᱨᱮ ᱱᱟᱦᱟᱜ ᱞᱟᱜᱟᱣᱟᱭᱟ ᱟᱨ ᱮᱢᱟᱞᱤᱧᱟᱭ ᱦᱟᱸᱜ᱾ ᱟᱫᱚ ᱚᱱᱟ ᱠᱚ ᱤᱫᱤ ᱠᱟᱛᱮ ᱱᱟᱦᱟᱜ ᱟᱫᱚ ᱚᱲᱟᱜ ᱞᱤᱧ ᱪᱟᱞᱟᱜᱼᱟ᱾ ᱱᱚᱜᱼᱚᱭ ᱛᱟᱵᱚ ᱦᱤᱡᱩᱜ ᱦᱤᱡᱩᱜ ᱛᱮ ᱥᱟᱭᱠᱮᱞ ᱨᱮᱱᱟᱜ ᱯᱷᱤᱨᱤ ᱢᱟᱱᱮ ᱤᱭᱟᱹᱭᱮᱱᱟ, ᱥᱞᱤᱯᱚᱜ ᱠᱟᱱᱟ, ᱛᱚ ᱵᱟᱭ ᱫᱟᱹᱲᱮᱜᱼᱟ ᱚᱠᱟ ᱥᱚᱢᱚᱭ ᱪᱚ᱾ ᱟᱫᱚ ᱚᱱᱟ ᱠᱷᱟᱹᱛᱤᱨ ᱱᱤᱛᱚᱜ ᱱᱚᱰᱮ ᱢᱤᱥᱛᱨᱤ ᱴᱷᱮᱱ ᱦᱟᱸᱜ ᱦᱩᱭᱱᱟ, ᱱᱚᱰᱮ ᱵᱚᱱᱫᱚ ᱞᱮᱫ ᱛᱟᱦᱮᱱᱟ, ᱟᱫᱚ ᱠᱟᱹᱴᱤᱡ ᱦᱚᱦᱚᱣᱟᱭ ᱦᱩᱭᱱᱟ, ᱚᱸᱰᱮ ᱫᱩᱣᱟᱹᱨ ᱨᱮ ᱞᱟᱜᱟᱣ ᱠᱟᱜᱼᱟᱭ ᱠᱚᱞᱵᱮᱞ, ᱚᱸᱰᱮ ᱠᱚᱞᱵᱮᱞ ᱞᱟᱜᱟᱣ ᱠᱟᱛᱮ ᱦᱮᱡ ᱮᱱᱟ᱾ ᱟᱫᱚ ᱦᱮᱡ ᱠᱟᱛᱮ ᱱᱤᱛᱚᱜ ᱱᱟᱦᱟᱜ ᱥᱟᱭᱠᱮᱞ ᱟᱨ ᱱᱚᱜᱼᱚᱭ ᱛᱚ ᱱᱚᱜᱼᱚ ᱱᱚᱝᱠᱟ ᱱᱚᱰᱮ ᱦᱟᱸᱜ ᱚᱱᱠᱟ ᱟᱠᱟ ᱡᱩᱛ ᱠᱟᱜᱼᱟ ᱱᱤᱛᱚᱜ᱾ ᱧᱮᱞᱟᱵᱚᱱ ᱪᱮᱫ ᱞᱮᱠᱟ ᱛᱚᱞ ᱮᱱᱟ ᱤᱱᱟᱹ ᱯᱚᱨᱮ᱾ ᱱᱚᱜᱼᱚᱭ ᱛᱟᱵᱚᱱ ᱱᱚᱣᱟ, ᱱᱚᱜᱼᱚ ᱱᱟ ᱫᱚ ᱱᱟᱦᱟᱜ ᱞᱤᱧ ᱦᱟᱛᱟᱣ ᱟᱹᱜᱩ ᱠᱮᱜᱼᱟ ᱞᱤᱧ᱾ ᱰᱟᱠᱛᱟᱨ ᱚᱲᱟᱜ ᱞᱤᱧ ᱪᱟᱞᱟᱣ ᱞᱮᱱᱟ, ᱵᱤᱴᱤ ᱱᱟᱦᱟᱜ ᱤᱧ ᱤᱫᱤ ᱞᱮᱫᱮᱭᱟ᱾ ᱟᱨ ᱱᱚᱣᱟ ᱫᱚ ᱦᱟᱸᱜ ᱨᱟᱱ ᱢᱮᱱᱟᱜᱼᱟ, ᱱᱚᱰᱮ ᱫᱚ ᱟᱹᱰᱤ ᱨᱚᱠᱚᱢᱟᱜ ᱨᱟᱱ ᱢᱮᱱᱟᱜᱼᱟ᱾ ᱦᱮᱸ, ᱱᱚᱣᱟ ᱫᱚ ᱰᱟᱠᱛᱟᱨ ᱚᱲᱟᱜ ᱨᱮᱱᱟᱜ ᱨᱟᱱ ᱞᱤᱧ ᱦᱟᱛᱟᱣ ᱠᱟᱜᱼᱟ ᱱᱚᱣᱟ ᱨᱮ, ᱟᱨ ᱱᱚᱣᱟ ᱫᱚᱞᱤᱧ ᱦᱟᱛᱟᱣ ᱠᱟᱜᱼᱟ ᱱᱟᱦᱟᱜ ᱫᱚᱠᱟᱱ, ᱡᱟᱦᱟᱱᱟᱜ ᱚᱱᱟ ᱦᱳᱴᱮᱞ ᱫᱚᱠᱟᱱ ᱠᱚ ᱞᱟᱹᱭᱟ, ᱚᱱᱮ ᱚᱱᱟ ᱚᱸᱰᱮᱱᱟᱜ ᱨᱟᱱ ᱠᱟᱱᱟ ᱱᱚᱣᱟ ᱫᱚ᱾ ᱟᱨ ᱱᱚᱣᱟ ᱵᱚᱱ ᱧᱮᱞ ᱠᱟᱜ ᱞᱮᱜᱮ᱾ ᱱᱚᱜᱼᱚ ᱱᱚᱣᱟ ᱢᱤᱫᱴᱟᱝ ᱩᱰᱩᱠ ᱠᱮᱜᱼᱟᱹᱧ, ᱱᱚᱣᱟᱴᱟᱜ ᱫᱚ ᱱᱚᱣᱟ ᱥᱤᱨᱟᱯ ᱨᱟᱱ ᱠᱟᱱᱟ᱾ ᱱᱚᱰᱮ ᱮᱢ ᱠᱟᱜᱼᱟᱭ, ᱱᱚᱰᱮ ᱚᱞ ᱠᱟᱜᱼᱟᱭ ᱱᱟᱦᱟᱜ ᱱᱚᱜᱼᱚᱭ 5 ml ᱠᱟᱛᱮ ᱥᱮᱛᱟᱜ ᱟᱹᱭᱩᱵ ᱵᱟᱨ ᱵᱮᱲᱟ ᱦᱟᱸᱜ ᱡᱚᱢ ᱨᱮᱱᱟᱜ ᱮᱢ ᱠᱟᱜᱼᱟᱭ᱾ ᱟᱪᱪᱷᱟ, ᱱᱚᱣᱟ ᱦᱩᱭᱱᱟ᱾ ᱤᱱᱟᱹ ᱯᱚᱨᱮ ᱱᱚᱰᱮ ᱵᱚᱱ ᱧᱮᱞ ᱠᱟᱜ ᱞᱮᱜᱮ, ᱱᱚᱰᱮ ᱱᱟᱦᱟᱜ ᱱᱚᱣᱟᱴᱟᱜ ᱨᱮ ᱯᱚᱴᱞᱟ ᱨᱮ ᱮᱢ ᱠᱟᱜᱼᱟᱭ, ᱱᱚᱣᱟᱴᱟᱜ ᱪᱮᱫ ᱞᱮᱠᱟ ᱮᱢ ᱠᱟᱜᱼᱟᱭ ᱱᱚᱣᱟ ᱵᱚᱱ ᱧᱮᱞ ᱞᱮᱜᱮ, ᱦᱮᱸ᱾ ᱱᱚᱜᱼᱚ ᱱᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱱᱟᱜ, ᱱᱚᱣᱟ ᱫᱚ ᱢᱤᱫᱴᱟᱝ, ᱱᱚᱣᱟ ᱱᱟᱦᱟᱜ ᱱᱚᱜᱼᱚ ᱱᱚᱝᱠᱟ ᱵᱩᱲᱤ ᱢᱮᱱᱟᱜᱼᱟ ᱱᱚᱣᱟ ᱱᱟᱠᱷᱟ᱾ ᱛᱚ ᱱᱚᱣᱟᱴᱟᱜ ᱫᱚ ᱥᱮᱛᱟᱜ ᱟᱹᱭᱩᱵ ᱚᱸᱰᱮ ᱢᱤᱫ ᱠᱮᱪᱟᱜ ᱠᱟᱛᱮ ᱱᱚᱣᱟᱴᱟᱜ ᱮᱢ ᱠᱟᱜᱼᱟᱭ᱾ ᱟᱨ ᱤᱱᱟᱹ ᱯᱚᱨᱮ ᱟᱨ ᱢᱤᱫᱴᱟᱝ ᱮᱢ ᱠᱟᱜᱼᱟᱭ ᱱᱚᱜᱼᱚ ᱱᱚᱣᱟᱴᱟᱜ, ᱱᱚᱜᱼᱚ ᱱᱚᱝᱠᱟᱱᱟᱜ ᱵᱩᱲᱤ, ᱱᱚᱜᱼᱚ ᱱᱚᱣᱟ᱾ ᱟᱨ ᱱᱚᱣᱟ ᱫᱚ ᱚᱞ ᱠᱟᱜᱼᱟᱭ ᱱᱚᱜᱼᱚᱭ ᱨᱟᱛ, ᱦᱮᱸ, ᱨᱟᱛ ᱢᱮᱱᱫᱚ ᱟᱹᱭᱩᱵ, ᱟᱹᱭᱩᱵ ᱵᱮᱲᱟ ᱱᱚᱣᱟ ᱫᱚ ᱱᱚᱰᱮ ᱱᱟᱦᱟᱜ ᱢᱤᱫ ᱠᱮᱪᱟᱜ ᱮᱢ ᱠᱟᱜᱼᱟᱭ᱾ ᱫᱤᱱᱟᱹᱢ ᱦᱤᱞᱳᱜ ᱧᱤᱫᱟᱹ ᱢᱤᱫ ᱠᱮᱪᱟᱜ ᱠᱟᱛᱮ ᱱᱚᱣᱟ ᱡᱚᱢᱮ ᱞᱟᱹᱭ ᱠᱟᱜᱼᱟ ᱱᱚᱝᱠᱟ, ᱦᱮᱸ᱾ ᱟᱪᱪᱷᱟ, ᱱᱚᱣᱟ ᱵᱚᱱ ᱵᱟᱭ ᱞᱮᱜᱮ, ᱱᱚᱣᱟ ᱵᱚᱱ ᱵᱟᱭ ᱞᱮᱜᱮ᱾ ᱟᱨ ᱚᱱᱟ ᱥᱟᱞᱟᱜ ᱛᱮ ᱠᱮᱢᱮᱨᱟ ᱱᱟᱛᱮ ᱥᱩᱨ ᱟᱹᱜᱩᱭ ᱢᱮ, ᱵᱤᱴᱤ ᱥᱩᱨ ᱟᱹᱜᱩᱭ ᱢᱮ᱾ ᱱᱚᱣᱟ ᱫᱚ ᱛᱟᱭ ᱨᱟᱱ ᱦᱩᱭᱱᱟ᱾ ᱟᱨ ᱱᱚᱜᱼᱚ ᱱᱚᱰᱮ ᱱᱚᱜᱼᱚᱭ, ᱱᱚᱜᱼᱚ ᱠᱚ ᱪᱤᱴ ᱠᱟᱫᱮᱭᱟ ᱱᱚᱜᱼᱚ ᱱᱚᱰᱮ᱾ ᱱᱚᱜᱼᱚ ᱱᱚᱝᱠᱟ ᱜᱮ ᱨᱩᱣᱟᱹᱜ ᱠᱟᱱ ᱛᱟᱦᱮᱱᱟᱭ᱾ ᱟᱫᱚ ᱴᱷᱤᱠ ᱜᱮᱭᱟ, ᱟᱪᱪᱷᱟ, ᱱᱚᱣᱟ ᱨᱮᱱᱟᱜ ᱢᱟ ᱦᱩᱭᱮᱱ ᱛᱟᱵᱚ᱾ ᱟᱨ ᱚᱱᱟ ᱥᱟᱞᱟᱜ ᱛᱮ ᱵᱤᱴᱤ ᱞᱟᱹᱭ ᱠᱮᱜᱼᱟᱭ ᱵᱤᱥᱞᱤᱱ ᱟᱹᱜᱩ, ᱵᱤᱥᱞᱤᱱ ᱦᱟᱛᱟᱣ᱾ ᱟᱫᱚ ᱚᱱᱟ ᱵᱤᱥᱞᱤᱱ ᱦᱟᱛᱟᱣ ᱠᱟᱜ ᱱᱚᱜᱼᱚᱭ ᱦᱩᱰᱤᱧ ᱦᱩᱰᱤᱧᱟᱜ᱾ ᱦᱮᱸ? ᱟᱪᱪᱷᱟ, ᱱᱤᱛᱚᱜ ᱱᱚᱣᱟ ᱫᱟᱠᱟ ᱠᱟᱹᱴᱤᱡ ᱵᱚ ᱡᱚᱢᱟ ᱱᱟᱜ ᱵᱤᱴᱤ, ᱟᱨ ᱤᱱᱟᱹ ᱯᱚᱨᱮ ᱨᱟᱱ ᱦᱟᱸᱜ ᱮ ᱡᱚᱢᱟ ᱦᱟᱸᱜ᱾ ᱟᱨ ᱚᱱᱟ ᱥᱟᱞᱟᱜ ᱛᱮ ᱱᱚᱜᱼᱚᱭ ᱱᱚᱣᱟ ᱠᱚᱫᱚ ᱱᱟᱜ, ᱱᱚᱣᱟ ᱨᱟᱱ ᱠᱚᱫᱚ ᱱᱟᱜ ᱤᱧᱤᱧ ᱡᱚᱢᱟ ᱟᱨ ᱵᱤᱴᱤ ᱡᱚᱢᱟᱭ ᱱᱟᱜ ᱛᱟᱵᱚ᱾ ᱟᱪᱪᱷᱟ, ᱴᱷᱤᱠ ᱜᱮᱭᱟ᱾